ᱢᱚᱦᱚᱱ ᱥᱚᱨᱠᱟᱨᱟᱜ ᱦᱟᱥᱟ ᱨᱮᱡ ᱱᱤᱭᱚᱢ ᱵᱤᱨᱳᱫᱷ ᱨᱮ ᱟᱹᱫᱤᱵᱟᱹᱥᱤ ᱠᱚᱣᱟᱜ ᱨᱟᱸᱜᱟᱣᱱᱟ ᱡᱩᱞᱩᱥ ᱧᱮᱞ ᱧᱟᱢ ᱮᱱᱟ ᱢᱚᱭᱩᱨᱵᱷᱚᱸᱡᱽ ᱵᱤᱥᱚᱭ ᱨᱮ᱾ ରାଜ୍ୟ ସରକାରଙ୍କ ଡବଲ ଇଞ୍ଜିନ ବିଜେପି ସରକାର ତୁମର ଜବରଦଖଲ ଉଚ୍ଛେଦ ଆଇନ ଚଳିବ ନାହିଁ। ନାଇଁ, ଚଳିବ ନାହିଁ। ଯଦି ଚଳିବ, ଲଢ଼େଇ ହେବ। ଲଢ଼େଇ ହେବ, ଲଢ଼େଇ ହେବ। ᱛᱮᱦᱮᱧ ᱡᱟᱦᱟᱸ ᱫᱚ ᱢᱚᱭᱩᱨᱵᱷᱚᱸᱡᱽ ᱨᱮᱱᱟᱝ ᱵᱤᱥᱩᱭ ᱵᱞᱚᱠ ᱨᱮ ᱦᱟᱡᱟᱨ ᱦᱟᱡᱟᱨ ᱥᱚᱝᱠᱷᱭᱟ ᱨᱮ ᱟᱹᱫᱤᱵᱟᱹᱥᱤ ᱠᱚ ᱡᱟᱣᱨᱟ ᱠᱟᱛᱮᱫ ᱢᱤᱫᱴᱟᱝ ᱨᱟᱸᱜᱟᱣᱱᱟ ᱡᱩᱞᱩᱥ ᱠᱟᱛᱮᱫ ᱛᱚᱥᱤᱞᱫᱟᱨ ᱢᱤᱫᱴᱟᱝ ᱫᱟᱹᱵᱤ ᱥᱟᱠᱟᱢ ᱠᱚ ᱮᱢᱟ ᱟᱠᱟᱫᱮᱭᱟ, ᱡᱟᱦᱟᱸ ᱨᱮᱫᱚ ᱱᱚᱣᱟ ᱜᱮᱠᱚ ᱞᱟᱹᱭ ᱟᱠᱟᱫ ᱫᱚ ᱢᱚᱦᱚᱱ ᱥᱚᱨᱠᱟᱨ ᱡᱟᱦᱟᱸ ᱦᱟᱥᱟ ᱨᱮᱡ ᱱᱤᱛᱤ ᱟᱹᱜᱩ ᱟᱠᱟᱫ ᱟᱭ ᱟᱨ ᱵᱟᱝᱢᱟ ᱡᱟᱦᱟᱸᱭ ᱜᱮᱠᱚ ᱫᱚᱠᱷᱚᱞ ᱟᱠᱟᱫ ᱦᱟᱥᱟ ᱩᱪᱷᱮᱫ ᱠᱚᱣᱟᱭ ᱚᱱᱟ ᱫᱚᱠᱷᱚᱞ ᱠᱷᱚᱱᱟᱜ, ᱱᱚᱣᱟ ᱡᱟᱦᱟᱸ ᱠᱚᱞᱮᱠᱴᱚᱨ ᱠᱚᱭ ᱪᱤᱴᱷᱤ ᱟᱠᱟᱫ ᱠᱚᱣᱟ ᱞᱚᱜᱚᱱ ᱛᱮ ᱞᱚᱜᱚᱱᱮ ᱟᱯᱚᱥ ᱨᱩᱣᱟᱹᱲ ᱢᱟ ᱢᱮᱱᱛᱮ ᱫᱟᱹᱵᱤ ᱠᱚ ᱫᱚᱦᱚ ᱞᱮᱫᱼᱟ᱾ ᱚᱱᱟ ᱥᱟᱶᱛᱮ ᱡᱟᱦᱟᱸᱭ ᱠᱚᱠᱚ ᱫᱚᱠᱷᱚᱞ ᱟᱠᱟᱫ ᱚᱱᱟ ᱫᱚᱠᱷᱚᱞ ᱦᱟᱥᱟ ᱠᱚ ᱛᱩᱨᱚᱱᱛ ᱡᱚᱝᱜᱚᱞ ᱡᱚᱢᱤ ᱟᱭᱤᱱ ᱚᱱᱩᱡᱟᱭᱤ ᱯᱟᱴᱟᱭ ᱮᱢᱟ ᱠᱚᱢᱟ ᱢᱮᱱᱛᱮ ᱫᱟᱹᱵᱤ ᱠᱚ ᱫᱚᱦᱚ ᱞᱮᱫᱼᱟ᱾ ᱱᱚᱰᱮ ᱦᱟᱡᱟᱨ ᱦᱟᱡᱟᱨ ᱥᱚᱝᱠᱷᱭᱟ ᱨᱮ ᱵᱤᱥᱩᱭ ᱥᱩᱨ ᱥᱩᱯᱩᱨ ᱨᱤᱱ ᱦᱚᱲ ᱠᱚᱠᱚ ᱡᱟᱣᱨᱟ ᱞᱮᱱᱟ᱾ ᱱᱚᱣᱟ ᱦᱟᱥᱟ ᱨᱮᱡ ᱟᱭᱤᱱ ᱵᱤᱨᱳᱫᱷ ᱨᱮ ᱢᱟᱲᱟᱝ ᱨᱮᱵᱚ ᱧᱮᱞ ᱞᱮᱜᱼᱟ ᱨᱟᱩᱨᱠᱮᱞᱟ ᱟᱨ ᱵᱟᱝᱢᱟ ᱥᱩᱱᱫᱚᱨᱜᱚᱲ ᱨᱮᱱᱟᱝ ᱠᱚᱞᱮᱠᱴᱚᱨ ᱚᱯᱷᱤᱥ ᱥᱟᱢᱟᱝ ᱨᱮ ᱦᱟᱡᱟᱨ ᱦᱟᱡᱟᱨ ᱥᱚᱝᱠᱷᱭᱟ ᱨᱮ ᱟᱹᱫᱤᱵᱟᱹᱥᱤ ᱠᱚ ᱡᱟᱣᱨᱟ ᱠᱟᱛᱮᱫ ᱵᱤᱠᱠᱷᱳᱵᱷ ᱯᱨᱚᱫᱚᱨᱥᱚᱱ ᱥᱟᱶᱛᱮ ᱱᱚᱣᱟ ᱛᱩᱨᱚᱱᱛᱮ ᱟᱯᱚᱥ ᱨᱩᱣᱟᱹᱲ ᱢᱟ ᱢᱮᱱᱛᱮ ᱠᱚ ᱫᱟᱹᱵᱤ ᱞᱮᱜᱼᱟ᱾ ᱱᱤᱛᱚᱝ ᱡᱟᱦᱟᱸ ᱫᱚ ᱢᱚᱭᱩᱨᱵᱷᱚᱸᱡᱽ ᱨᱮᱦᱚᱸ ᱱᱚᱝᱠᱟ ᱧᱮᱞ ᱧᱟᱢᱮᱱ ᱜᱮᱭᱟ ᱫᱚ ᱱᱚᱣᱟ ᱟᱭᱤᱱ, ᱡᱟᱦᱟᱸ ᱦᱟᱥᱟ ᱨᱮᱡ ᱟᱭᱤᱱ ᱠᱷᱟᱨᱚᱡᱽ ᱨᱩᱣᱟᱹᱲ ᱠᱟᱛᱮᱫ ᱛᱩᱨᱚᱱᱛ ᱡᱟᱦᱟᱸᱭ ᱠᱚ ᱫᱚᱠᱷᱚᱞ ᱟᱠᱟᱫ ᱦᱟᱥᱟ ᱚᱱᱟ ᱨᱮᱱᱟᱝ ᱯᱟᱴᱟᱭ ᱮᱢᱟ ᱠᱚᱢᱟ ᱢᱮᱱᱛᱮ ᱫᱟᱹᱵᱤ ᱠᱚ ᱨᱟᱠᱟᱵ ᱟᱠᱟᱫᱼᱟ᱾ ᱢᱮᱱᱫᱚ ᱱᱚᱣᱟ ᱟᱭᱤᱱ ᱢᱚᱦᱚᱱ ᱥᱚᱨᱠᱟᱨᱟᱜ ᱵᱚᱦᱚᱜ ᱦᱟᱹᱥᱩ ᱨᱮᱱᱟᱝ ᱢᱟᱨᱟᱝ ᱠᱟᱨᱚᱱ ᱵᱮᱱᱟᱣ ᱫᱟᱲᱮᱭᱟᱜᱼᱟ᱾ ᱱᱚᱣᱟ ᱨᱟᱸᱜᱟᱣᱱᱟ ᱡᱩᱞᱩᱥ ᱡᱟᱦᱟᱸ ᱫᱚ ᱵᱤᱥᱩᱭ ᱵᱞᱚᱠ ᱮᱥᱳᱥᱤᱭᱟᱭ ᱯᱟᱦᱴᱟ ᱥᱮᱫ ᱠᱷᱚᱱ ᱦᱩᱭ ᱞᱮᱱᱟ᱾ ରାଜ୍ୟ ସରକାରଙ୍କ ଡବଲ ଇଞ୍ଜିନ ବିଜେପି ସରକାର ତୁମର ଜବରଦଖଲ ଉଚ୍ଛେଦ ଆଇନ ଚଳିବ ନାହିଁ। ନାଇଁ, ଚଳିବ ନାହିଁ। ଯଦି ଚଳିବ, ଲଢ଼େଇ ହେବ। ଲଢ଼େଇ ହେବ, ଲଢ଼େଇ ହେବ। ରାସ୍ତାଘାଟରେ ଲଢ଼େଇ ହେବ। ରାସ୍ତାଘାଟରେ ଲଢ଼େଇ ହେବ। ତହସିଲ ଅଫିସରେ ଲଢ଼େଇ ହେବ। ଲଢ଼େଇ ହେବ, ଲଢ଼େଇ ହେବ। ଇନକିଲାବ ଜିନ୍ଦାବାଦ। ଜିନ୍ଦାବାଦ।